ᱫᱟᱜ ᱮ ᱫᱩᱫᱩᱞ ᱠᱮᱫᱟ ᱟᱨ ᱫᱟᱜ ᱥᱮᱴᱮᱨᱮᱱᱟ᱾ ᱤᱧ ᱥᱮ᱾ ᱟᱨ ᱜᱮ ᱫᱟᱜ᱾ ᱯᱩᱨᱟᱹ ᱢᱚᱡᱟ ᱵᱩᱡᱷᱟᱹᱜᱼᱟ ᱱᱩᱭ ᱫᱟᱜ᱾ ᱮ ᱵᱷᱚᱜᱚᱵᱟᱱ, ᱧᱩᱨ ᱮᱱ ᱫᱚ ᱛᱟᱢ ᱯᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱜᱼᱚᱭ ᱛᱟᱨᱟ ᱟᱨ ᱢᱤᱫᱴᱟᱝ ᱵᱟᱲᱜᱮᱧ ᱦᱮᱡ ᱟᱠᱟᱱᱟ, ᱱᱚᱣᱟ ᱟᱞᱮ ᱥᱟᱢᱱᱟ ᱜᱟᱨᱰᱮᱱ ᱛᱮ᱾ ᱟᱨ ᱱᱚᱜᱼᱚᱭ ᱛᱟᱨᱟ ᱢᱟᱲᱟᱝ ᱟᱜ ᱵᱞᱚᱜ ᱨᱤᱧ ᱫᱮᱠᱷᱟᱣ ᱞᱮᱫ ᱛᱟᱦᱮᱸᱫ, ᱵᱷᱩᱥᱩᱸᱰᱟᱹ ᱥᱟᱠᱟᱢ ᱛᱟᱨᱟ ᱱᱚᱰᱮ ᱢᱮᱱᱟᱜᱼᱟ᱾ ᱛᱚ ᱱᱚᱣᱟ ᱤᱫᱤ ᱜᱤᱧ ᱦᱮᱡ ᱟᱠᱟᱱᱟ ᱱᱟᱦᱟᱜ, ᱟᱨ ᱢᱟᱲᱟᱝ ᱥᱮᱫ ᱱᱟᱦᱟᱜ ᱛᱟᱵᱚᱱ ᱠᱚᱱᱴᱤᱱᱤᱭᱩ ᱵᱷᱤᱰᱤᱭᱳ ᱨᱮ ᱛᱟᱦᱮᱱ ᱠᱟᱱᱟ ᱛᱟᱵᱚ, ᱟᱨ ᱪᱮᱫ ᱵᱮᱱᱟᱣ ᱮᱱᱟ ᱱᱟᱦᱟᱜ ᱞᱤᱧ᱾ ᱛᱚ ᱱᱤᱛᱚᱜ ᱱᱚᱣᱟ ᱥᱟᱠᱟᱢ ᱤᱫᱤ ᱦᱩᱭᱩᱜ ᱠᱟᱱᱟ᱾ ᱟᱨ ᱱᱚᱛᱮ ᱨᱮ ᱧᱮᱞ ᱯᱮ, ᱤᱧ ᱠᱚᱲᱟ ᱛᱮᱦᱮᱧ ᱫᱚ ᱟᱡ ᱯᱟᱹᱨᱤ ᱫᱟᱜ ᱫᱩᱞ ᱞᱮᱜᱼᱟᱭ᱾ ᱤᱧ ᱫᱚ ᱟᱡᱟᱜ ᱴᱟᱭᱤᱢ, ᱫᱟᱜ ᱮᱢᱚᱜ ᱴᱟᱭᱤᱢ᱾ ᱟᱨ ᱱᱚᱛᱮ ᱨᱮ ᱪᱚᱞᱚ, ᱪᱮᱫ ᱵᱮᱱᱟᱣ ᱦᱩᱭᱩᱜ ᱠᱟᱱᱟ, ᱢᱟᱲᱟᱝ ᱥᱮᱫ ᱠᱚᱱᱴᱤᱱᱤᱭᱩ ᱛᱟᱦᱮᱱ ᱯᱮ ᱛᱟᱵᱚᱱ ᱵᱞᱚᱜ ᱨᱮ᱾ ᱟᱹᱣᱨᱤᱭᱟᱜᱼᱟ᱾ ᱪᱮᱫ ᱠᱚ ᱢᱮᱥᱟ ᱠᱟᱱᱟ ᱱᱚᱣᱟ ᱨᱮ? ᱦᱮᱸ? ᱪᱮᱫ ᱠᱚ ᱢᱮᱥᱟ ᱠᱟᱱᱟ? ᱜᱮ ᱵᱩᱞᱩᱝ ᱠᱚ, ᱥᱟᱥᱟᱝ ᱠᱚᱧ ᱢᱮᱥᱟ ᱧᱚᱜ ᱟᱠᱟᱫᱼᱟ, ᱢᱚᱥᱞᱟ ᱠᱟᱹᱴᱤᱡ ᱟᱨ ᱤᱭᱟᱹ, ᱦᱮᱸ, ᱢᱟᱹᱨᱤᱪ ᱜᱩᱸᱰᱟᱹ ᱠᱟᱹᱴᱤᱡ ᱟᱨ ᱪᱮᱫ ᱢᱮᱥᱟ ᱚᱱᱟ ᱠᱚ ᱥᱟᱠᱟᱢᱤᱧ ᱤᱭᱟᱹ ᱟᱹᱜᱩ ᱧᱚᱜ ᱠᱮᱫᱟ, ᱟᱨ ᱚᱱᱟ ᱵᱚᱨᱥᱩᱝᱜᱟ ᱫᱟᱹᱞ, ᱥᱟᱠᱟᱢ᱾ ᱦᱳᱭ, ᱵᱩᱞ᱾ ᱚᱱᱟ ᱢᱩᱜᱽ ᱫᱟᱹᱞ ᱠᱟᱹᱴᱤᱡ ᱟᱨ ᱱᱚᱜᱼᱚ ᱤᱭᱟᱹ, ᱱᱚᱜᱼᱚ ᱪᱮᱫ ᱠᱚ ᱢᱮᱛᱟᱜ ᱠᱟᱱᱟ? ᱛᱤᱞ, ᱱᱚᱜᱼᱚ ᱱᱚᱣᱟ ᱤᱭᱟᱹ᱾ ᱛᱤᱞ᱾ ᱨᱟᱥᱮ᱾ ᱱᱚᱣᱟ ᱫᱚ ᱱᱚᱜᱼᱚᱭ ᱱᱚᱣᱟ ᱢᱩᱨᱠᱤ ᱵᱮᱱᱟᱣ ᱦᱩᱭᱩᱜ ᱠᱟᱱᱟ ᱱᱟᱦᱟᱜ, ᱢᱩᱨᱠᱤ ᱱᱚᱜᱼᱚᱭ ᱱᱚᱝᱠᱟ᱾ ᱚᱸᱰᱮ ᱥᱩᱱᱩᱢ ᱞᱚᱞᱚ ᱟᱠᱟᱱᱟ᱾ ᱟᱨ ᱵᱮᱱᱟᱣ ᱦᱩᱭ ᱠᱟᱛᱮ ᱱᱟᱦᱟᱜ ᱫᱮᱠᱷᱟᱣ ᱟᱯᱮᱭᱟᱹᱧ ᱱᱟᱦᱟᱜ ᱪᱮᱫ ᱞᱮᱠᱟ ᱵᱮᱱᱟᱣ ᱟᱠᱟᱱᱟ᱾ ᱱᱚᱰᱮ ᱮᱢ ᱦᱩᱭᱩᱜ ᱠᱟᱱᱟ ᱱᱤᱛᱚᱜ ᱫᱚ ᱥᱩᱱᱩᱢ ᱨᱮ ᱱᱟᱦᱟᱜ᱾ ᱚᱰᱚᱠ ᱠᱟᱛᱮ ᱫᱮᱠᱷᱟᱣ ᱟᱯᱮᱭᱟᱹᱧ ᱱᱟᱦᱟᱜ ᱪᱮᱫ ᱞᱮᱠᱟ᱾ ᱤᱱᱟᱹᱜᱮ ᱮᱢ ᱦᱟᱛᱟᱲᱟᱹᱧ᱾ ᱟᱫᱷᱟ ᱫᱚ ᱤᱥᱤᱱ ᱟᱠᱟᱫ ᱞᱮ, ᱱᱚᱜᱼᱚᱭ ᱵᱮᱱᱟᱣ ᱦᱩᱭ ᱟᱠᱟᱫ ᱞᱮ, ᱟᱨ ᱟᱫᱷᱟ ᱫᱚ ᱱᱚᱰᱮ ᱵᱮᱱᱟᱣ ᱪᱟᱹᱞᱩ ᱟᱠᱟᱱ ᱜᱮᱭᱟ, ᱟᱹᱣᱨᱤ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱵᱟᱡᱟᱨ ᱠᱚᱨᱮ ᱡᱚᱢ ᱢᱩᱨᱠᱤ ᱧᱟᱢᱚᱜᱼᱟ, ᱚᱱᱠᱟ ᱜᱮ ᱧᱮᱞᱚᱜ ᱠᱟᱱᱟ᱾ ᱥᱟᱹᱜᱩᱱ ᱱᱟᱛᱮ ᱧᱮᱞ ᱯᱮ, ᱥᱟᱹᱜᱩᱱ ᱰᱷᱤᱞᱣᱟᱹᱝ ᱠᱟᱱᱟᱭ᱾ ᱪᱮᱫ ᱞᱮᱠᱟᱢ ᱰᱷᱤᱞᱣᱟᱹᱝ ᱠᱟᱱᱟ? ᱥᱤᱫᱷᱟᱹ ᱰᱷᱤᱞᱣᱟᱹᱝ ᱢᱮ, ᱧᱩᱨ ᱮᱢᱟᱱᱚᱜ᱾ ᱟᱨ ᱚᱱᱛᱮ ᱨᱮ ᱴᱩᱭᱤᱝᱠᱮᱞ ᱢᱮᱱᱟᱭᱟ᱾ ᱪᱮᱫ ᱮᱢ ᱡᱚᱢᱮᱜᱼᱟ? ᱪᱮᱫ ᱠᱟᱱᱟ? ᱠᱩᱫ᱾ ᱠᱩᱫ ᱵᱤᱞᱤ᱾ ᱢᱟᱢ, ᱥᱮᱴᱤ ᱥᱟᱯ ᱚᱪᱷᱤ᱾ ᱥᱟᱯ ᱚᱪᱷᱤ, ᱢᱟᱭ ᱜᱚᱰ᱾ ᱟᱨ ᱦᱟᱱᱛᱮ ᱨᱮ ᱦᱚᱯᱚᱱ ᱵᱤᱴᱤ ᱧᱮᱞᱮ ᱯᱮ, ᱟᱡ ᱜᱮ ᱠᱟᱹᱢᱤ ᱢᱟᱲᱟᱝ ᱨᱮ ᱥᱴᱟᱨᱴ ᱠᱮᱜᱼᱟᱭ᱾ ᱱᱚᱛᱮ ᱨᱮ ᱠᱟᱹᱲᱪᱩ ᱠᱚ ᱚᱰᱚᱠ ᱟᱠᱟᱜᱼᱟᱭ᱾ ᱟᱨ ᱱᱩᱭ ᱫᱚ ᱫᱩᱲᱩᱵ ᱟᱠᱟᱱᱟᱭ ᱱᱚᱰᱮ ᱜᱟᱱᱟᱰᱮ ᱨᱮ᱾ ᱱᱚᱣᱟ ᱫᱚ ᱤᱭᱟᱹ ᱠᱟᱞᱟ ᱱᱟᱢᱟᱠ ᱠᱟᱱᱟ᱾ ᱢᱮᱥᱟ ᱴᱷᱤᱠ ᱜᱮᱭᱟ, ᱚᱱᱟ ᱫᱟᱜ ᱨᱮ ᱤᱱᱟᱹ ᱫᱚ ᱪᱟᱠᱷᱟ ᱠᱟᱛᱮ ᱟᱨ ᱤᱭᱟᱹ᱾ ᱱᱚᱣᱟ ᱵᱩᱞᱩᱝ ᱛᱮᱜᱮ ᱠᱚ ᱚᱱᱟ ᱫᱚᱠᱚ ᱠᱚᱨᱟᱣᱟ, ᱦᱟᱱᱟ ᱵᱩᱞᱩᱝ ᱫᱚ ᱵᱟᱝ? ᱦᱟᱱᱟ ᱵᱩᱞᱩᱝ ᱦᱚᱸᱠᱚ ᱢᱮᱥᱟᱭᱟ᱾ ᱚᱱᱟ ᱢᱟ ᱦᱟᱱᱟ ᱵᱩᱞᱩᱝ ᱛᱮᱜᱮ ᱤᱭᱟᱹ ᱠᱟᱜ, ᱟᱫᱚ ᱱᱚᱣᱟ ᱵᱩᱞᱩᱝ ᱫᱚ ᱠᱟᱹᱴᱤᱡ ᱤᱭᱟᱹ ᱫᱷᱟᱨᱟ ᱵᱩᱡᱷᱟᱹᱜᱼᱟ᱾ ᱥᱟᱥᱟᱝ᱾ ᱠᱟᱹᱲᱪᱩ ᱥᱟᱵ ᱠᱟᱛᱮ ᱱᱤᱛᱚᱜ ᱜᱚᱴᱟᱭ ᱫᱟᱬᱟ ᱵᱟᱲᱟᱭ ᱠᱟᱱᱟ᱾ ᱚᱠᱟᱨᱮ? ᱟᱫᱚ ᱫᱟᱜ ᱦᱚᱸ ᱠᱚᱢ ᱜᱤᱧ ᱵᱟᱥᱟᱝ ᱞᱟᱜᱼᱟ᱾ ᱮᱱᱟᱝ ᱟᱨ? ᱦᱳᱭ, ᱤᱱᱟᱹᱜ ᱜᱮ, ᱤᱱᱟᱹᱜ ᱛᱮᱜᱮ ᱦᱩᱭᱱᱟ᱾ ᱚ᱾ ᱱᱚᱣᱟ ᱛᱚᱵᱮ ᱰᱷᱮᱨ ᱫᱷᱟᱨᱟ ᱦᱩᱭᱩᱜᱼᱟ, ᱱᱚᱣᱟ ᱫᱚ ᱛᱚᱵᱮ ᱰᱷᱮᱨ᱾ ᱪᱮᱛᱟᱱ ᱨᱮ ᱡᱚᱢ ᱵᱤᱰᱟᱹᱣ ᱞᱮᱠᱷᱟᱱ᱾ ᱢᱟᱲᱟᱝ ᱫᱚ ᱚᱱᱟ ᱞᱮ ᱠᱚᱨᱟᱣ ᱞᱮᱫ ᱛᱟᱦᱮᱸᱫ, ᱚᱱᱟ ᱨᱮᱫᱚ ᱠᱟᱹᱴᱤᱡ ᱵᱟᱞᱮ ᱦᱩᱭᱩᱜᱼᱟ, ᱛᱚ ᱟᱨ ᱢᱤᱫ ᱫᱷᱟᱣ ᱱᱚᱣᱟ ᱨᱮ ᱵᱚᱥᱟᱣ ᱦᱩᱭ ᱟᱠᱟᱱᱟ᱾ ᱛᱚ ᱱᱚᱣᱟ ᱨᱮ ᱱᱟᱦᱟᱜ ᱟᱨ ᱢᱤᱫ ᱫᱷᱟᱣ ᱠᱚᱨᱟᱣ ᱦᱩᱭᱩᱜᱼᱟ᱾ ᱢᱩᱜᱽ ᱫᱟᱹᱞ᱾ ᱱᱩᱠᱩ ᱠᱚ ᱫᱟᱹᱲ ᱵᱟᱲᱟᱭᱮᱫᱼᱟ ᱯᱩᱨᱟᱹ᱾ ᱟᱨ ᱱᱩᱜᱼᱩ ᱱᱩᱭ ᱦᱩᱰᱤᱧ ᱦᱩᱰᱤᱧ ᱦᱚᱸ ᱟᱹᱠᱤᱱ ᱯᱟᱹᱪᱷᱞᱟᱹ ᱛᱮᱜᱮᱠᱤᱱ ᱫᱟᱹᱲᱮᱜᱼᱟᱭ᱾ ᱩᱱᱤ, ᱮᱢᱟ ᱯᱮᱱᱴ ᱛᱟᱢ ᱧᱩᱨᱩᱜ ᱠᱟᱱᱟ᱾ ᱮᱢᱟ᱾ ᱮ ᱵᱷᱚᱜᱚᱵᱟᱱ, ᱧᱩᱨᱮᱱ ᱫᱚ ᱛᱟᱢ ᱯᱮᱱᱴ᱾ ᱚᱱᱟ ᱠᱟᱹᱴᱤᱡ ᱰᱷᱤᱞᱟᱹ ᱫᱷᱟᱨᱟ ᱜᱮᱭᱟ ᱛᱟᱦᱮᱸ ᱫᱚ᱾ ᱢᱟ ᱧᱩᱨᱮᱱᱟ ᱛᱟᱭ᱾ ᱞᱟᱸᱫᱟ ᱥᱟᱱᱟᱢ᱾ ᱮ ᱦᱚᱯᱚᱱ, ᱯᱮᱱᱴ ᱨᱟᱠᱟᱵ ᱢᱮ᱾ ᱫᱟᱹᱲᱮᱜᱼᱟ ᱩᱱᱟᱹᱜ ᱥᱚᱠᱛᱚ, ᱯᱮᱱᱴ ᱠᱚ ᱛᱟᱭ ᱯᱩᱨᱟᱹ ᱧᱩᱨ ᱩᱛᱟᱹᱨᱚᱜ ᱠᱟᱱᱟ᱾ ᱟᱨ ᱫᱚ ᱦᱟᱸᱜ ᱠᱚ ᱥᱴᱟᱨᱴ ᱠᱮᱜᱼᱟ, ᱚᱠᱚᱭ ᱫᱟᱲᱮᱭᱟᱜᱼᱟᱭ? ᱟᱨᱮ, ᱟᱨᱮ᱾ ᱩᱱᱤ ᱫᱚ ᱩᱴᱩ ᱢᱮ, ᱩᱴᱩ ᱢᱮ᱾ ᱳᱦᱳ, ᱱᱩᱭ ᱦᱚᱸ ᱯᱷᱟᱥᱴ ᱠᱟᱱᱟᱭ, ᱵᱮᱵᱤ ᱦᱚᱸ ᱯᱟᱹᱪᱷᱞᱟᱹ ᱥᱮᱫ ᱠᱷᱚᱱ᱾ ᱟᱨᱮ ᱵᱟᱵᱟ ᱨᱮ, ᱵᱮᱵᱤ ᱯᱷᱟᱥᱴ ᱮᱱᱟᱭ ᱟᱹᱵᱤᱱ ᱠᱷᱚᱱ ᱫᱚ᱾ 2, 2, 2᱾ 2, 3 ᱮ᱾ 2᱾ ᱥᱚᱠᱛᱚ ᱠᱚ ᱫᱟᱹᱲ ᱟᱹᱪᱩᱨᱚᱜ ᱠᱟᱱᱟ᱾ ᱟᱨ ᱦᱟᱱᱛᱮ ᱠᱷᱚᱱᱟᱜ ᱫᱟᱜ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱯᱮ, ᱯᱩᱨᱟᱹ ᱦᱮᱸᱫᱮ ᱟᱠᱟᱜᱼᱟᱭ᱾ ᱟᱨ ᱱᱤᱛᱚᱜ ᱱᱩᱭ ᱯᱮᱱᱴ ᱛᱟᱭ ᱪᱮᱧᱡᱽ ᱦᱩᱭᱩᱜ ᱠᱟᱱᱟ, ᱪᱮᱫᱟᱜ ᱥᱮ ᱚᱱᱟ ᱯᱮᱱᱴ ᱛᱟᱭ ᱧᱩᱨᱩᱜ ᱠᱟᱱ ᱜᱮᱭᱟ ᱥᱚᱵᱩ ᱵᱮᱲᱮ ᱜᱮ᱾ ᱫᱟᱹᱲ ᱛᱩᱞᱩᱡ ᱛᱟᱭ ᱧᱩᱨ ᱮᱱᱟ ᱯᱮᱱᱴ, ᱞᱟᱸᱫᱟ ᱥᱟᱱᱟᱢᱟ᱾ ᱠᱟᱹᱴᱤᱡ ᱠᱟᱹᱴᱤᱡ ᱰᱷᱤᱞᱟᱹ ᱜᱮᱭᱟ ᱛᱟᱦᱮᱱ, ᱚᱱᱟ ᱫᱚ ᱫᱟᱹᱲ ᱠᱮᱜᱼᱟ, ᱟᱨᱦᱚᱸ ᱡᱟᱹᱥᱛᱤ ᱧᱩᱨ ᱮᱱᱟ᱾ ᱰᱷᱤᱞᱟᱹ ᱠᱟᱛᱮ᱾ ᱦᱚᱸ, ᱨᱚᱦᱚ, ᱦᱮᱡ ᱜᱚᱫᱟ᱾ ᱛᱮᱦᱮᱧᱟᱜ ᱵᱷᱤᱭᱩ ᱧᱮᱞ ᱯᱮ, ᱛᱤᱱᱟᱹᱜ ᱱᱟᱯᱟᱭ ᱧᱮᱞᱚᱜ ᱠᱟᱱᱟ᱾ ᱛᱮᱦᱮᱧ ᱯᱩᱨᱟᱹ ᱨᱤᱢᱤᱞ ᱟᱠᱟᱫᱼᱟᱭ, ᱫᱟᱜ ᱦᱤᱡᱩᱜ ᱞᱟᱹᱜᱤᱫ ᱱᱟᱦᱟᱜ ᱟᱨ ᱠᱟᱹᱴᱤᱡ ᱠᱷᱟᱱ᱾ ᱟᱨ ᱱᱚᱛᱮ ᱧᱮᱞ ᱠᱚᱯᱮ, ᱵᱟᱠᱚ ᱧᱮᱞᱚᱜ ᱠᱟᱱᱟ ᱱᱚᱛᱮ ᱫᱚ᱾ ᱟᱹᱰᱤ ᱥᱚᱠᱛᱚ ᱩᱰᱟᱹᱣ ᱵᱟᱲᱟᱭ ᱠᱟᱱᱟ ᱠᱚ᱾ ᱟᱨ ᱛᱮᱦᱮᱧ ᱫᱚ ᱛᱟᱞᱮ ᱱᱩᱭ ᱫᱟᱜ ᱮ ᱫᱩᱞ ᱵᱟᱲᱟᱭᱮᱫᱼᱟ ᱱᱤᱛᱚᱝ ᱫᱚ᱾ ᱱᱚᱰᱮᱱᱟᱜ ᱵᱟᱦᱟ ᱧᱮᱞ ᱯᱮ, ᱛᱤᱱᱟᱹᱜ ᱪᱮᱨᱦᱟ ᱯᱷᱩᱴᱟᱹᱣ ᱠᱟᱱᱟ᱾ ᱟᱹᱰᱤ ᱱᱟᱯᱟᱭ ᱧᱮᱞᱚᱜ ᱠᱟᱱᱟ᱾ ᱟᱨ ᱦᱟᱱᱛᱮ ᱨᱮ ᱵᱤᱴᱤ ᱛᱤᱠᱤᱱ ᱠᱤᱱ ᱰᱷᱤᱞᱣᱟᱹᱝᱚᱜ ᱠᱟᱱᱟ, ᱦᱚᱯᱚᱱ ᱵᱤᱴᱤ ᱟᱨ ᱤᱧ ᱠᱷᱚᱱ ᱦᱩᱰᱤᱧᱤᱡ ᱵᱤᱴᱤ᱾ ᱟᱨ ᱦᱟᱱᱛᱮ ᱨᱮᱫᱚ ᱩᱱᱠᱩ ᱫᱚ ᱮᱱᱮᱡ ᱡᱚᱝ ᱵᱟᱲᱟᱭᱮᱫᱼᱟ ᱠᱤᱱ, ᱥᱟᱹᱜᱩᱱ ᱟᱨ ᱢᱟᱨᱟᱝ ᱵᱤᱴᱤ᱾ ᱟᱨᱮ, ᱫᱟᱜ ᱮ ᱧᱩᱨ ᱠᱮᱜᱼᱟ, ᱫᱟᱜ ᱮ ᱧᱩᱨ ᱠᱮᱜᱼᱟ, ᱥᱩᱭᱴᱤ, ᱤᱱᱟᱹᱜ ᱜᱮ ᱰᱷᱤᱞᱣᱟᱹᱝ ᱫᱚ, ᱪᱚᱞᱚ᱾ ᱫᱟᱜ ᱧᱩᱨ ᱠᱮᱫ ᱜᱮᱭᱟᱭ᱾ ᱱᱤᱛᱚᱝ ᱟᱹᱰᱤ ᱱᱟᱯᱟᱭ ᱦᱚᱭᱮᱜᱼᱟᱭ, ᱪᱮᱫᱟᱜ ᱥᱮ ᱫᱟᱜ ᱦᱤᱡᱩᱜ ᱠᱟᱱᱟ ᱦᱟᱸᱜ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱚᱠᱛᱚ ᱦᱚᱭᱮᱜᱼᱟᱭ, ᱨᱮᱭᱟᱲ ᱜᱮ, ᱨᱮᱭᱟᱲ ᱜᱮ ᱵᱩᱡᱷᱟᱹᱣ ᱮᱱᱟ᱾ ᱦᱟᱱᱛᱮ ᱫᱚ ᱯᱟᱞᱮ ᱫᱟᱜᱮᱜᱼᱟᱭ᱾ ᱴᱤᱯᱤ ᱴᱤᱯᱤ ᱵᱚᱨᱥᱟ ᱯᱟᱱᱤ᱾ ᱵᱮᱵᱤ, ᱮ ᱵᱮᱵᱤ, ᱫᱟᱜ ᱧᱩᱨᱮᱜᱼᱟᱭ ᱥᱮ? ᱫᱟᱜ ᱵᱚᱛᱚᱨᱚᱜ ᱠᱟᱱᱟᱭ ᱱᱩᱭ ᱫᱚ, ᱩᱨᱤᱡ ᱟᱠᱟᱱᱟᱭ᱾ ᱫᱟᱜ ᱧᱩᱨ ᱠᱮᱜᱼᱟᱭ᱾ ᱟᱨ ᱱᱩᱭ ᱧᱮᱞᱮ ᱯᱮ, ᱫᱟᱜ ᱮ ᱫᱩᱫᱩᱞ ᱠᱟᱫᱟ ᱟᱨ ᱫᱟᱜ ᱥᱮᱴᱮᱨᱮᱱᱟ᱾ ᱟᱹᱰᱤ ᱥᱚᱠᱛᱚ ᱧᱩᱨ ᱠᱮᱜᱼᱟᱭ᱾ ᱮ ᱵᱟᱵᱟ ᱨᱮ, ᱥᱤᱞᱯᱤᱧ ᱠᱚ ᱚᱠᱟ ᱠᱚᱨᱮᱱᱟᱜ? ᱜᱚᱴᱟ ᱥᱤᱞᱯᱤᱧ ᱵᱟᱹᱧ ᱞᱟᱜᱟᱣ ᱠᱟᱜᱼᱟ᱾ ᱟᱨ ᱫᱟᱜ ᱧᱮᱞ ᱯᱮ, ᱛᱤᱱᱟᱹᱜ ᱥᱚᱠᱛᱚ ᱫᱟᱜ ᱦᱮᱡ ᱮᱱᱟ᱾ ᱧᱮᱞ ᱯᱮ, ᱯᱩᱨᱟᱹ ᱫᱟᱜ᱾ ᱟᱨ ᱯᱩᱨᱟᱹ ᱥᱚᱠᱛᱚ ᱦᱚᱭᱮᱜᱼᱟᱭ᱾ ᱚᱠᱟ ᱛᱤᱭᱳ? ᱱᱩᱭ ᱫᱚ ᱪᱟᱛᱚᱢ ᱥᱟᱵ ᱠᱟᱛᱮ ᱚᱠᱟ ᱫᱚ ᱪᱟᱞᱟᱜ ᱠᱟᱱᱟ? ᱦᱟᱭᱚ, ᱦᱟᱭᱨᱟ, ᱫᱟᱜ᱾ ᱫᱟᱜ᱾ ᱯᱩᱨᱟᱹ ᱢᱚᱡᱟ ᱵᱩᱡᱷᱟᱹᱣᱮᱜᱼᱟ ᱱᱩᱭ ᱫᱟᱜ᱾ ᱯᱩᱨᱟᱹ ᱢᱚᱡᱟ ᱫᱟᱜ ᱮ ᱵᱩᱡᱷᱟᱹᱣᱮᱜᱼᱟ, ᱦᱮᱸ ᱰᱟᱠᱛᱟᱨ? ᱟᱹᱰᱤ ᱫᱤᱱ ᱯᱚᱨᱮ ᱥᱟᱵ ᱠᱟᱛᱮ ᱛᱤᱸᱜᱩ ᱟᱠᱟᱱᱟ ᱛᱚ, ᱚᱱᱟ ᱠᱷᱟᱹᱛᱤᱨ ᱱᱩᱭ ᱦᱚᱸ ᱰᱟᱸᱰᱟᱭ ᱥᱟᱵ ᱟᱠᱟᱱᱟ ᱟᱨ ᱚᱱᱟᱭ ᱛᱤᱸᱜᱩ ᱟᱠᱟᱱᱟ᱾ ᱟᱢ ᱫᱤᱫᱤ ᱜᱮ ᱠᱟᱹᱴᱤᱡ ᱠᱚᱭᱮ᱾ ᱩᱱᱤ ᱫᱚ ᱥᱚᱠᱛᱚ ᱱᱟᱠᱟᱞᱟᱭ ᱦᱚᱲᱟᱜ ᱠᱚᱜᱮ᱾ ᱟᱨ ᱫᱟᱜ ᱥᱚᱠᱛᱚᱭ ᱫᱟᱜ ᱠᱮᱜᱼᱟᱭ, ᱢᱟᱱᱮ ᱥᱚᱠᱛᱚ ᱧᱩᱨ ᱠᱮᱜᱼᱟᱭ᱾ ᱟᱨ ᱱᱤᱛᱚᱜ ᱱᱟᱦᱟᱜ ᱯᱟᱞᱮ ᱟᱨᱦᱚᱸ ᱛᱷᱤᱨ ᱜᱮ ᱪᱚᱝ ᱱᱟᱦᱟᱜ ᱡᱟᱹᱯᱩᱫ᱾ ᱟᱞᱚᱭ ᱛᱷᱤᱨ ᱢᱟ, ᱤᱧ ᱢᱮᱱᱮᱫᱼᱟ᱾ ᱦᱳᱭ ᱛᱚ, ᱚᱠᱚᱭ ᱢᱮᱱᱮᱫᱼᱟ ᱛᱷᱤᱨᱟ? ᱦᱩᱲᱩ ᱠᱚᱦᱚᱸ ᱵᱟᱭ ᱤᱭᱟᱹ ᱠᱟᱱᱟ᱾ ᱨᱚᱡᱚ ᱵᱟᱥᱠᱮ ᱫᱚ ᱦᱩᱭ ᱮᱫᱟ ᱠᱚ᱾ ᱦᱚᱸ, ᱱᱤᱛᱚᱜ ᱠᱷᱚᱱᱟᱜ ᱥᱴᱟᱨᱴ ᱨᱚᱡᱚ ᱵᱟᱥᱠᱮ ᱫᱚ᱾ ᱱᱚᱰᱮ ᱞᱮ ᱫᱩᱲᱩᱵ ᱵᱟᱲᱟ ᱟᱠᱟᱱᱟ, ᱫᱟᱜ ᱞᱮ ᱤᱱᱡᱚᱭᱮᱜᱼᱟ ᱯᱩᱨᱟᱹ᱾ ᱩᱱᱟᱹᱜ ᱫᱤᱱ, 4-5 ᱫᱤᱱ ᱯᱚᱨᱮ ᱱᱤᱛᱚᱜ ᱫᱟᱜ ᱦᱮᱡ ᱟᱠᱟᱱᱟ᱾ ᱟᱨ ᱱᱩᱭ ᱱᱚᱛᱮ ᱦᱤᱡᱩᱜ ᱢᱮ, ᱱᱩᱭᱮ ᱢᱮᱱᱮᱜᱼᱟ ᱱᱤᱛᱚᱜ ᱠᱷᱚᱱᱟᱜ ᱠᱚᱱᱴᱤᱱᱤᱭᱩ ᱫᱟᱜ ᱢᱟ ᱨᱚᱡᱚ ᱫᱷᱟᱹᱵᱤᱡ᱾ ᱵᱟᱭ ᱫᱟᱜ ᱟᱠᱟᱫ ᱛᱤᱥ ᱦᱚᱸ᱾ ᱫᱟᱜ ᱦᱤᱡᱩᱜ ᱠᱟᱱᱟ᱾ ᱮ ᱥᱟᱹᱜᱩᱱ, ᱟᱨ ᱟᱢ ᱟᱭᱳ ᱦᱤᱡᱩᱜ ᱮ ᱢᱮᱱᱮᱫ ᱫᱚ, ᱚᱠᱟ ᱨᱮᱠᱤᱱ ᱞᱚᱦᱚᱫ ᱮᱱᱟ ᱥᱮ ᱪᱮᱫ? ᱟᱨ ᱱᱩᱭ ᱱᱟᱦᱟᱜ, ᱱᱩᱭ ᱟᱡ ᱟᱭᱳ ᱦᱤᱡᱩᱜ ᱞᱟᱹᱜᱤᱫ ᱤᱧ ᱡᱷᱤ ᱱᱟᱦᱟᱜ ᱦᱤᱡᱩᱜ ᱠᱟᱱᱟ ᱠᱤᱱ, ᱵᱚᱞᱮ ᱨᱟᱥᱛᱟ ᱨᱮ ᱫᱟᱜ ᱫᱚ ᱧᱟᱢ ᱟᱠᱟᱫ ᱠᱤᱱ ᱜᱮᱭᱟ ᱱᱟᱦᱟᱜ, ᱚᱠᱟ ᱥᱮᱫ ᱨᱮᱠᱤᱱ ᱥᱮᱴᱮᱨ ᱟᱠᱟᱱᱟ, ᱵᱟᱝᱠᱷᱟᱱ ᱫᱚ ᱯᱩᱨᱟᱹ ᱱᱟᱦᱟᱜ ᱠᱤᱱ ᱞᱚᱦᱚᱫ ᱠᱟᱛᱮ ᱠᱤᱱ ᱦᱤᱡᱩᱜᱼᱟ᱾ ᱢᱮᱛᱟ ᱠᱤᱱ ᱠᱟᱱ ᱜᱤᱭᱟᱹᱧ ᱛᱟᱦᱮᱸᱱ, ᱟᱞᱚᱵᱤᱱ ᱦᱤᱡᱩᱜᱼᱟ, ᱵᱟᱝᱠᱷᱟᱱ ᱜᱟᱯᱟ ᱥᱮᱛᱟᱜ ᱦᱤᱡᱩᱜ ᱵᱤᱱ, ᱱᱩᱭ ᱤᱫᱤ ᱱᱟᱦᱟᱜ ᱱᱚᱰᱮ ᱛᱟᱦᱮᱱ ᱫᱚᱭ᱾ ᱛᱟᱦᱮᱸ ᱦᱟᱛᱟᱲ ᱠᱟᱱᱟᱭ᱾ ᱦᱮᱸ, ᱢᱟ, ᱡᱚᱛᱟ ᱛᱟᱢ ᱫᱚ ᱞᱚᱦᱚᱫ ᱮᱱᱟ, ᱥᱟᱹᱜᱩᱱ᱾ ᱥᱟᱹᱜᱩᱱ ᱢᱟ᱾ ᱞᱟᱛᱟᱨ ᱜᱮ ᱞᱚᱦᱚᱫ ᱟᱠᱟᱱᱟ᱾ ᱞᱟᱛᱟᱨ ᱜᱮ ᱞᱚᱦᱚᱫ ᱟᱠᱟᱱᱟ᱾ ᱟᱹᱨᱩᱵ ᱧᱚᱜ ᱠᱮᱫ ᱛᱟᱢ ᱫᱟᱜ ᱨᱮ᱾ ᱮᱱᱟ ᱛᱟᱭ ᱢᱮᱱ ᱫᱚ ᱥᱟᱯᱷᱟ᱾ ᱥᱟᱯᱷᱟ ᱧᱚᱜ ᱮᱱᱟ ᱛᱟᱢ, ᱴᱷᱤᱠ ᱜᱮᱭᱟ᱾ ᱪᱮᱫ ᱦᱚᱸ ᱵᱟᱝ᱾ ᱟᱨ ᱱᱩᱭ ᱫᱚ ᱡᱚᱛᱟ ᱟᱹᱜᱩ ᱠᱮᱜᱼᱟᱭ, ᱱᱤᱛᱚᱝ ᱫᱚ ᱫᱚᱠᱟᱱᱟᱭ ᱡᱚᱛᱟ ᱱᱟᱜ ᱡᱚᱛᱚ ᱦᱚᱲᱟᱜ ᱟᱨ ᱞᱟᱜᱟᱣ ᱟᱹᱪᱩᱨᱟᱭ ᱱᱟᱜ, ᱦᱟᱱᱛᱮ ᱱᱟᱛᱮ ᱫᱟᱹᱲ ᱵᱟᱲᱟᱭᱟᱭ᱾ ᱞᱟᱭᱤᱱ ᱪᱟᱞᱟᱣ ᱮᱱᱟ ᱱᱤᱛᱚᱝ᱾ ᱠᱟᱹᱴᱤᱡ ᱪᱩᱞᱩᱝ ᱫᱟᱜ ᱨᱮᱜᱮ ᱱᱮᱛᱟᱨ ᱫᱚ ᱯᱩᱨᱟᱹ ᱥᱚᱸᱜᱮ ᱥᱚᱸᱜᱮ ᱜᱮ ᱞᱟᱭᱤᱱ ᱠᱟᱴᱟᱣᱮᱫᱼᱟᱭ᱾ ᱟᱨ ᱢᱟᱲᱟᱝ ᱫᱚ ᱛᱟᱦᱞᱮ ᱡᱟᱦᱟᱸ ᱛᱤᱱᱟᱹᱜ ᱜᱮ ᱫᱟᱜ ᱨᱮᱦᱚᱸ ᱵᱟᱭ ᱠᱟᱴᱟᱣᱟ ᱛᱟᱦᱮᱸ ᱫᱚ, ᱨᱟᱭᱨᱚᱝᱯᱩᱨ ᱠᱚᱨᱮ ᱫᱚ᱾ ᱟᱨ ᱟᱹᱛᱩ ᱠᱚᱨᱮ ᱫᱚ ᱥᱚᱸᱜᱮ ᱜᱮ ᱠᱟᱴᱟᱣᱟᱭ ᱛᱟᱦᱮᱸ ᱫᱚ᱾ ᱫᱟᱜ ᱢᱟᱱᱮ ᱠᱟᱹᱴᱤᱡ ᱫᱷᱟᱨᱟ ᱦᱚᱭ ᱦᱮᱡ ᱮᱱᱠᱷᱟᱱ ᱜᱮ ᱞᱟᱭᱤᱱᱮ ᱠᱟᱴᱟᱣᱟ ᱛᱟᱦᱮᱸᱫ, ᱦᱮᱸ ᱪᱮ ᱰᱟᱠᱛᱟᱨ? ᱱᱮᱛᱟᱨ ᱫᱚ ᱱᱚᱛᱮ ᱨᱟᱭᱨᱚᱝᱯᱩᱨ ᱥᱮᱫ ᱦᱚᱸ ᱚᱱᱠᱟ ᱜᱮ᱾ ᱠᱟᱹᱴᱤᱡ ᱫᱟᱜ ᱠᱮᱜᱼᱟᱭ, ᱦᱚᱭ ᱠᱮᱫ ᱠᱷᱟᱱ ᱫᱚᱭ ᱫᱮ, ᱞᱟᱭᱤᱱ ᱠᱟᱴᱟᱣᱟ᱾ ᱟᱪᱪᱷᱟ, ᱦᱟᱱᱛᱮ ᱢᱟ ᱥᱤᱛᱩᱝ ᱟᱠᱟᱫ ᱫᱚ, ᱦᱟᱱᱮ ᱦᱟᱱᱛᱮ, ᱦᱟᱱᱮ᱾ ᱟᱪᱪᱷᱟ, ᱦᱟᱱᱛᱮ ᱯᱟᱹᱪᱷᱞᱟᱹ ᱥᱮᱫ᱾ ᱪᱮᱫ ᱠᱟᱱᱟ? ᱥᱤᱛᱩᱝ ᱜᱮ ᱯᱟᱞᱮ ᱫᱚ ᱦᱟᱱᱛᱮ ᱯᱟᱹᱪᱷᱞᱟᱹ ᱥᱮᱫ᱾ ᱯᱟᱹᱪᱷᱞᱟᱹ ᱥᱮᱫ ᱠᱷᱚᱱ ᱥᱤᱛᱩᱝ ᱟᱠᱟᱫ᱾ ᱟᱭᱢᱟ ᱪᱮᱫ ᱞᱮᱠᱟᱭ ᱫᱟᱜᱮᱜᱼᱟ᱾ ᱦᱳᱭ᱾ ᱦᱟᱹᱬᱩ ᱵᱟᱯᱞᱟ ᱫᱟᱜ, ᱦᱟᱹᱬᱩ ᱵᱟᱯᱞᱟ᱾ ᱢᱮᱱ ᱫᱚᱠᱚ ᱠᱟᱹᱴᱤᱡ ᱡᱩᱫᱤ ᱥᱤᱛᱩᱝ ᱠᱟᱛᱮᱫ ᱡᱩᱫᱤ ᱫᱟᱜᱟ, ᱮᱱᱠᱷᱟᱱ ᱫᱚ ᱦᱚᱲ ᱵᱟᱯᱞᱟ᱾ ᱟᱨᱦᱚᱸ ᱨᱮᱱᱵᱳ ᱩᱰᱩᱠᱚᱜᱼᱟ᱾ ᱦᱚᱲ ᱵᱟᱯᱞᱟ ᱫᱟᱜ᱾ ᱟᱨ ᱱᱚᱛᱮ ᱨᱮ ᱵᱮᱵᱤ ᱧᱮᱞᱮ ᱯᱮ, ᱦᱟᱹᱱᱤ ᱪᱟᱛᱚᱢ ᱟᱛᱮ ᱚᱠᱟᱛᱮ ᱥᱮᱱᱚᱜ ᱠᱟᱱᱟᱭ᱾ ᱵᱮᱵᱤ, ᱩᱱᱤ ᱫᱚ ᱯᱷᱩᱴᱟᱹᱣ ᱦᱚᱪᱚᱜ ᱞᱟᱹᱜᱤᱫ ᱦᱟᱸᱜ᱾ ᱮ, ᱮ, ᱚᱠᱟ ᱠᱚᱨᱮ ᱱᱚᱛᱮ᱾ ᱞᱮᱸᱡᱮᱫᱚᱜᱼᱟ᱾ ᱧᱩᱨᱮᱜᱼᱟᱭ ᱟᱨ ᱱᱚᱛᱮ ᱦᱚᱸ ᱥᱤᱛᱩᱝ ᱥᱤᱛᱩᱝ ᱠᱟᱜᱼᱟᱭ᱾ ᱧᱮᱞ ᱫᱟᱲᱮᱭᱟᱜ ᱠᱟᱱᱟ ᱯᱮ, ᱦᱟᱱᱮ ᱯᱟᱹᱪᱷᱞᱟᱹ ᱯᱟᱥᱴᱟ ᱥᱮᱫ ᱠᱷᱚᱱᱟᱜ ᱥᱤᱛᱩᱝ ᱵᱟᱡᱟᱜ ᱠᱟᱱᱟ ᱱᱚᱛᱮ᱾ ᱟᱨ ᱮᱨᱮ ᱩᱞ ᱠᱚ ᱧᱩᱨ ᱟᱠᱟᱱᱟ ᱯᱟᱞᱮ, ᱫᱮᱞᱟ ᱪᱟᱞᱟᱜ ᱟᱵᱚᱱ ᱩᱞ ᱦᱟᱞᱟᱝ᱾ ᱩᱞ ᱱᱟᱜ ᱛᱟᱠᱚ ᱚᱸᱰᱮ᱾ ᱩᱞ ᱦᱚᱭ ᱟᱠᱟᱫ ᱫᱚ ᱥᱚᱠᱛᱚ᱾ ᱩᱱᱤ ᱫᱚ ᱟᱹᱲᱤᱥ ᱟᱠᱟᱱ ᱛᱮ ᱦᱟᱱᱛᱮ ᱨᱮ ᱛᱤᱸᱜᱩ ᱟᱠᱟᱱᱟᱭ᱾ ᱞᱟᱭᱤᱱ ᱛᱮᱠᱚ ᱫᱩᱲᱩᱵ ᱟᱠᱟᱱᱟ᱾ ᱪᱚᱞᱚ ᱚᱲᱟᱜ ᱪᱚᱞᱚ, ᱱᱤᱛᱚᱝ ᱫᱟᱜ ᱯᱩᱨᱟᱹ ᱟᱯᱮᱭᱟᱜ ᱡᱟᱸᱜᱟ ᱞᱟᱛᱟᱨ ᱨᱮ ᱧᱮᱞ ᱯᱮ᱾ ᱛᱤᱱᱤ ᱢᱟᱝᱠᱚᱲᱚ᱾ ᱫᱮᱞᱟ, ᱚᱲᱟᱜ ᱪᱚᱞᱚ, ᱚᱲᱟᱜ ᱥᱮᱱ ᱪᱚᱞᱚ᱾ ᱱᱤᱛᱚᱜ ᱱᱩᱠᱤᱱ ᱥᱚᱨᱫᱤ ᱠᱷᱚᱱᱟᱜ ᱱᱤᱛᱚᱜ ᱠᱤᱱ ᱚᱰᱚᱠ ᱟᱠᱟᱱᱟ, ᱟᱨᱦᱚᱸ ᱱᱟᱜ ᱥᱚᱨᱫᱤ ᱧᱟᱢ ᱵᱤᱱᱟ᱾ ᱦᱟᱹᱱᱤ ᱥᱩᱨᱩᱡ ᱮ ᱡᱚᱫ ᱜᱚᱫ ᱮᱱᱟ᱾ ᱪᱚᱞᱮ, ᱪᱚᱞᱚ, ᱪᱚᱞᱚ, ᱥᱩᱭᱴᱤ, ᱪᱚᱞᱚ᱾ ᱥᱟᱹᱜᱩᱱ ᱫᱮᱞᱟ᱾ ᱚᱲᱟᱜ᱾ ᱤᱧ ᱡᱮ ᱫᱟᱜ ᱡᱟᱹᱯᱩᱫ ᱦᱮᱡ ᱮᱱᱟᱭ᱾ ᱢᱟ, ᱵᱩᱞᱩ ᱜᱚᱫ ᱢᱮ ᱫᱤᱭᱩ᱾ ᱟᱨ ᱱᱚᱜᱼᱚᱭ ᱛᱟᱦᱞᱮ ᱱᱤᱛᱚᱝ ᱵᱮᱱᱟᱣ ᱦᱩᱭᱩᱜ ᱠᱟᱱᱟ ᱱᱟᱜ, ᱟᱨ ᱱᱚᱜᱼᱚᱭ ᱱᱚᱝᱠᱟ ᱜᱩᱞᱟᱹᱭ ᱦᱩᱭᱩᱜ ᱠᱟᱱᱟ᱾ ᱱᱚᱜᱼᱚᱭ ᱱᱚᱝᱠᱟ ᱠᱟᱛᱮ, ᱱᱚᱝᱠᱟ ᱪᱟᱯ, ᱜᱳᱞ ᱜᱳᱞ᱾ ᱟᱨ ᱱᱚᱣᱟ ᱫᱚ ᱪᱮᱫ? ᱨᱟᱥᱮ᱾ ᱨᱟᱥᱮ᱾ ᱱᱚᱣᱟ ᱪᱮᱛᱟᱱ ᱪᱮᱛᱟᱱ ᱮᱢ ᱡᱚᱜᱚᱜ ᱠᱟᱱᱟ ᱠᱟᱹᱴᱤᱡ ᱠᱟᱹᱴᱤᱡ᱾ ᱟᱨ ᱱᱚᱝᱠᱟ, ᱟᱫᱚ ᱜᱩᱞᱟᱹᱭ᱾ ᱟᱨ ᱱᱚᱜᱼᱚᱭ ᱱᱚᱝᱠᱟ ᱮᱢᱚᱜᱚᱜ ᱠᱟᱱᱟ ᱱᱚᱰᱮ ᱪᱮᱞᱟᱝ ᱨᱮ᱾ ᱥᱟᱯᱷᱟᱭ ᱥᱟᱥᱟᱝ᱾ ᱟᱨ ᱱᱚᱰᱮ ᱧᱮᱞ ᱯᱮ, ᱱᱚᱜᱼᱚᱭ ᱵᱮᱱᱟᱣ ᱟᱠᱟᱫ ᱞᱮ ᱢᱩᱨᱠᱤ᱾ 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 ᱪᱮᱫ ᱞᱮ ᱪᱤᱠᱟ ᱠᱮᱜᱼᱟ? ᱢᱩᱨᱠᱤ ᱵᱮᱱᱟᱣ ᱦᱩᱭ ᱟᱠᱟᱫ ᱞᱮ ᱟᱨ ᱱᱚᱜᱼᱚᱭ ᱱᱚᱝᱠᱟ ᱞᱮ ᱫᱚᱦᱚ ᱤᱫᱤ ᱟᱠᱟᱫᱼᱟ᱾ ᱱᱚᱣᱟ ᱠᱚᱨᱮ ᱢᱮᱱᱟᱜᱼᱟ ᱟᱨ ᱱᱤᱭᱟᱹ ᱱᱤᱱᱟᱹᱜ ᱜᱮᱭᱟ᱾ ᱟᱨ ᱵᱮᱱᱟᱣ ᱦᱩᱭ ᱠᱟᱛᱮ ᱱᱟᱜ ᱤᱧ ᱫᱮᱠᱷᱟᱣ ᱟᱯᱮ ᱠᱟᱱᱟ ᱛᱤᱱᱟᱹᱜ ᱰᱷᱮᱨ ᱵᱮᱱᱟᱣ ᱦᱩᱭ ᱟᱠᱟᱱᱟ ᱛᱟᱞᱮ ᱱᱟᱜ᱾ ᱥᱟᱹᱜᱩᱱ ᱢᱟᱢᱩ ᱡᱟᱣᱪᱷᱤ᱾ ᱦᱮᱸ, ᱦᱤᱡᱩᱜ ᱢᱮ ᱫᱮᱞᱟ᱾ ᱦᱤᱡᱩᱜ ᱢᱮ᱾ ᱱᱚᱛᱮᱱᱟᱜ ᱞᱟᱭᱤᱴ ᱵᱟᱭ ᱡᱩᱞ ᱟᱠᱟᱱᱟ, ᱦᱟᱯᱮ ᱡᱩᱞ ᱠᱮᱫ᱾ ᱦᱳᱭ, ᱟᱢᱟᱜ ᱠᱚ ᱵᱟᱝ, ᱟᱢᱟᱜ ᱠᱟᱱᱟ᱾ ᱵᱟᱭ ᱵᱟᱭ᱾ ᱨᱩᱣᱟᱹᱲ ᱠᱟᱱᱟ ᱠᱚ ᱱᱤᱛᱚᱜ ᱫᱚ ᱱᱩᱠᱩ ᱫᱚ᱾ ᱨᱩᱣᱟᱹᱲ ᱠᱟᱱᱟ ᱠᱚ ᱡᱷᱤ ᱛᱟᱠᱚ ᱱᱤᱛᱚᱝ ᱫᱚ᱾ ᱥᱟᱹᱜᱩᱱ, ᱵᱟᱭ ᱵᱟᱭ ᱢᱟ᱾ ᱵᱟᱭ ᱵᱟᱭ᱾ ᱴᱟᱴᱟ᱾ ᱴᱟᱴᱟ ᱜᱮ ᱪᱟᱞᱟᱜ ᱢᱮ ᱟᱢ ᱫᱚ᱾ ᱴᱟᱴᱟ᱾ ᱱᱤᱛᱚᱜ ᱫᱚ ᱱᱟᱜ ᱨᱮᱭᱟᱲ ᱯᱮᱭᱟ ᱱᱟᱜ ᱫᱟᱜ ᱟᱠᱟᱫ ᱫᱚ᱾ ᱵᱟᱭ᱾ ᱵᱟᱭ ᱵᱟᱭ᱾ ᱢᱳᱵᱟᱭᱤᱞ᱾ ᱦᱳᱭ, ᱦᱳᱭ, ᱴᱷᱤᱠ᱾ ᱛᱤᱠᱤᱱ ᱠᱤᱱ ᱦᱮᱡ ᱞᱮᱱᱟ ᱛᱟᱦᱮᱸᱫ ᱟᱨ ᱱᱩᱠᱩ ᱩᱞ ᱠᱟᱹᱴᱤᱡ ᱟᱹᱜᱩ ᱛᱚᱨᱟ ᱟᱠᱟᱫ ᱠᱚᱣᱟ ᱠᱚ, ᱧᱮᱞ ᱫᱚ ᱛᱤᱱᱟᱹᱝ ᱦᱮᱲᱮᱢ ᱜᱮ, ᱯᱩᱨᱟᱹ ᱥᱚ ᱠᱟᱱᱟ ᱠᱚ, ᱯᱩᱨᱟᱹ ᱦᱮᱲᱮᱢ ᱦᱮᱲᱮᱢ᱾ ᱟᱨ ᱱᱩᱭ ᱰᱟᱠᱛᱟᱨ ᱵᱟᱹᱵᱩ ᱱᱤᱛᱚᱜ ᱫᱚ ᱡᱚᱡᱚᱢ ᱠᱟᱱᱟᱭ ᱯᱩᱨᱟᱹ ᱢᱩᱨᱠᱤ᱾ ᱛᱚ ᱢᱟ ᱛᱟᱵᱚᱱ ᱞᱟᱹᱭ ᱡᱚᱝ ᱢᱮᱥᱮ, ᱪᱮᱫ ᱞᱮᱠᱟᱢ ᱵᱩᱡᱷᱟᱹᱣ ᱠᱮᱜᱼᱟ? ᱪᱮᱫ ᱞᱮᱠᱟᱢ ᱵᱩᱡᱷᱟᱹᱣᱮᱜᱼᱟ? ᱪᱮᱫ ᱠᱚ ᱢᱮᱱᱟ, ᱤᱧ ᱫᱚ ᱵᱟᱹᱧ ᱵᱟᱲᱟᱭᱟ, ᱚᱱᱟ ᱧᱩᱛᱩᱢ ᱫᱚ ᱦᱟᱸᱜ᱾ ᱪᱮᱫ ᱠᱚ ᱢᱮᱱᱟ ᱱᱚᱣᱟ? ᱢᱩᱨᱠᱤ᱾ ᱢᱩᱨᱠᱤ᱾ ᱫᱚᱠᱟᱱ ᱠᱚᱨᱮ ᱧᱟᱢᱚᱜ ᱫᱚ, ᱛᱚ ᱛᱮᱦᱮᱧ ᱫᱚ ᱚᱲᱟᱜ ᱨᱮ ᱵᱮᱱᱟᱣ ᱟᱠᱟᱫ ᱞᱮ᱾ ᱟᱨ ᱛᱚ ᱱᱩᱭ ᱴᱮᱥᱴ ᱦᱚᱪᱚᱭᱮ ᱠᱟᱱᱟ᱾ ᱟᱹᱰᱤ ᱥᱤᱵᱤᱞ ᱜᱮᱭᱟ, ᱟᱨ ᱪᱮᱫ ᱠᱚ ᱡᱚᱢ ᱜᱮᱭᱟ᱾ ᱦᱮᱸ᱾ ᱮ ᱴᱩᱭᱤᱝᱠᱮᱞ, ᱟᱢ ᱡᱚᱢ ᱠᱮᱜᱼᱟᱢ ᱢᱩᱨᱠᱤ, ᱪᱮᱫ ᱞᱮᱠᱟᱢ ᱵᱩᱡᱷᱟᱹᱣ ᱠᱮᱜᱼᱟ? ᱵᱮᱥ ᱜᱮ? ᱟᱪᱪᱷᱟ, ᱛᱚᱵᱮ ᱫᱚ ᱵᱮᱥ ᱜᱮ ᱵᱮᱱᱟᱣ ᱦᱩᱭ ᱟᱠᱟᱱᱟ᱾ ᱟᱭᱳ ᱥᱟᱞᱟᱜ ᱞᱤᱧ ᱵᱮᱱᱟᱣ ᱟᱠᱟᱫᱼᱟ᱾ ᱱᱤᱛᱚᱜ ᱫᱚ ᱱᱚᱣᱟ ᱛᱟᱨᱟ ᱢᱩᱨᱠᱤ ᱡᱚᱢ ᱦᱩᱭᱩᱜ ᱠᱟᱱᱟ ᱱᱟᱦᱟᱜ, ᱟᱨ ᱛᱮᱦᱮᱧᱟᱜ ᱵᱞᱚᱜ ᱚᱠᱟ ᱞᱮᱠᱟ ᱯᱮ ᱵᱩᱡᱷᱟᱹᱣ ᱠᱮᱜᱼᱟ, ᱛᱚ ᱠᱚᱢᱮᱱᱴ ᱠᱟᱛᱮ ᱞᱟᱹᱭ ᱯᱮ, ᱟᱨ ᱵᱷᱤᱰᱤᱭᱳ ᱛᱟᱹᱞᱤᱧ ᱞᱟᱭᱤᱠ ᱯᱮ, ᱥᱮᱭᱟᱨ ᱯᱮ, ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ ᱛᱚ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱟᱨᱟᱭ ᱯᱮ ᱦᱟᱸᱜ᱾ ᱛᱚ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱟᱨ ᱡᱚᱦᱟᱨ᱾